ᱮᱠᱮᱵᱟᱨᱮ᱾ ᱮᱱᱠᱷᱟᱱ ᱟᱥᱟᱢ ᱨᱮ ᱥᱟᱱᱛᱟᱲ ᱠᱚᱫᱚ ᱪᱮᱫ ᱪᱮᱫ ᱨᱤᱞᱤᱡᱚᱱ ᱠᱚ ᱢᱟᱱᱟᱣ ᱜᱮᱭᱟ? ᱪᱮᱫ ᱪᱮᱫ ᱫᱷᱚᱨᱚᱢ ᱠᱚ ᱢᱟᱱᱟᱣᱮᱫ ᱜᱮᱭᱟ? ᱪᱟ ᱞᱟᱹᱜᱤᱫ ᱛᱮ ᱵᱤᱠᱠᱷᱟᱛᱚ ᱜᱮᱭᱟ ᱟᱥᱟᱢ ᱫᱚ᱾ ᱢᱮᱱᱠᱷᱟᱱ ᱤᱧ ᱡᱟᱦᱟᱸ ᱛᱤᱱᱟᱹᱜ ᱤᱧ ᱧᱮᱞ ᱠᱟᱜᱼᱟ, ᱟᱵᱚ ᱥᱟᱱᱛᱟᱲ ᱠᱚᱫᱚ ᱪᱟᱭ ᱟᱹᱣᱨᱤ ᱠᱚ ᱪᱟᱥᱟ, ᱢᱮᱱᱠᱷᱟᱱ ᱪᱟᱭ ᱵᱟᱜᱟᱱ ᱨᱮ ᱢᱮᱱᱟᱜ ᱠᱚᱣᱟ, ᱠᱟᱹᱢᱤ ᱫᱟᱠᱚ ᱥᱟᱱᱛᱟᱲ ᱮᱨᱤᱭᱟ ᱨᱮᱜᱮ᱾ ᱱᱚᱛᱮ ᱥᱩᱨ ᱫᱩᱨᱜᱟ ᱯᱩᱡᱟ ᱠᱚ ᱢᱮᱛᱟᱜ ᱠᱟᱱᱟ, ᱚᱱᱟ ᱠᱚᱦᱚᱸ ᱪᱟᱞᱟᱜ ᱠᱟᱱᱟ᱾ ᱞᱟᱹᱴᱩ ᱞᱟᱹᱴᱩ ᱮᱠᱮᱱ ᱥᱟᱱᱛᱟᱲ ᱞᱩᱝᱜᱤ ᱯᱟᱹᱧᱪᱤ ᱛᱮᱠᱚ ᱵᱟᱸᱫᱮ ᱠᱟᱠᱚᱣᱟ, ᱫᱩᱨᱜᱟ ᱠᱚ, ᱞᱚᱠᱠᱷᱤ ᱠᱚ, ᱱᱚᱜᱼᱚ ᱱᱚᱝᱠᱟ᱾ ᱡᱚᱛᱚ ᱥᱟᱱᱛᱟᱲ ᱟᱹᱛᱩ ᱨᱮᱜᱮ ᱱᱚᱝᱠᱟᱱᱟᱜ᱾ ᱞᱚᱠᱠᱷᱤ ᱵᱚᱸᱜᱟ, ᱫᱩᱨᱜᱟᱹ ᱵᱚᱸᱜᱟ ᱫᱚ ᱢᱟᱱᱮ ᱞᱩᱝᱜᱤ ᱯᱟᱹᱧᱪᱤ ᱛᱮᱠᱚ ᱵᱚᱸᱜᱟ, ᱢᱟᱱᱮ ᱵᱟᱸᱫᱮᱭᱟ ᱠᱚ, ᱛᱟᱨᱯᱚᱨᱮ ᱠᱚ ᱵᱚᱸᱜᱟᱜᱼᱟ᱾ ᱦᱳᱭ, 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 ᱦᱳᱭ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱟᱵᱚ ᱞᱟᱭᱤᱵᱷ ᱥᱴᱨᱤᱢ ᱵᱚᱱ ᱮᱛᱚᱦᱚᱵ ᱟᱠᱟᱫᱟ ᱟᱨ ᱨᱮᱱᱰᱚᱢᱞᱤ ᱡᱟᱦᱟᱸ ᱛᱤᱱᱟᱹᱜ ᱜᱮ ᱜᱨᱩᱯ ᱛᱟᱦᱮᱱ ᱠᱟᱱᱟ, ᱚᱱᱟ ᱜᱨᱩᱯ ᱨᱮ ᱟᱵᱚᱱᱟᱜ ᱡᱟᱦᱟᱸ ᱞᱤᱝᱠ ᱠᱟᱱᱟ, ᱥᱮᱭᱟᱨ ᱮᱫᱟ ᱵᱚᱱ, ᱚᱸᱰᱮ ᱠᱷᱚᱱᱟᱜ ᱜᱚᱝᱠᱮ ᱠᱚ ᱵᱚᱞᱚᱱ ᱠᱟᱱᱟ, ᱟᱠᱚ ᱟᱠᱚᱣᱟᱜ ᱚᱯᱤᱱᱤᱭᱚᱱ ᱠᱚ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱥᱠᱨᱤᱱ ᱨᱮ ᱡᱟᱦᱟᱸ ᱵᱚᱱ ᱧᱮᱞᱮ ᱠᱟᱱᱟ, ᱡᱚᱭᱥᱟᱢ ᱴᱩᱰᱩ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱟᱥᱟᱢ ᱠᱷᱚᱱᱟᱜ᱾ ᱮᱱᱛᱮ ᱠᱷᱟᱱ ᱱᱚᱣᱟ ᱜᱟᱞᱢᱟᱨᱟᱣ ᱞᱟᱦᱟ ᱥᱮᱱ ᱞᱟᱦᱟ ᱤᱫᱤ ᱞᱟᱦᱟ ᱨᱤᱧ ᱱᱮᱦᱚᱨᱚᱜᱼᱟ, ᱪᱮᱱᱮᱞ ᱛᱟᱵᱚᱱ ᱥᱟᱵᱥᱠᱨᱟᱭᱤᱵ ᱯᱮ, ᱚᱱᱟ ᱥᱟᱶᱛᱮ ᱡᱚᱭᱮᱱ ᱛᱟᱵᱚᱱ ᱯᱮ, ᱟᱨ ᱵᱟᱠᱷᱟᱱ ᱫᱚ ᱧᱮᱞᱚᱜ ᱠᱟᱱ QR code ᱨᱮ ᱱᱟᱥᱮ ᱱᱟᱥᱮ ᱜᱚᱲᱚ ᱮᱢ ᱛᱟᱵᱚᱱ ᱯᱮ ᱱᱚᱣᱟ ᱱᱤᱭᱩᱡᱽ ᱪᱟᱹᱞᱩ ᱞᱟᱹᱜᱤᱫ ᱛᱮ, ᱪᱮᱫᱟᱜ ᱥᱮ ᱟᱵᱚᱨᱮᱱ ᱱᱤᱭᱩᱡᱽ ᱧᱮᱧᱮᱞᱤᱭᱟᱹ ᱵᱚᱭᱦᱟ ᱢᱤᱥᱤ ᱫᱚ ᱟᱹᱰᱤ ᱛᱮᱫ ᱜᱮᱠᱚ ᱠᱚᱢ ᱜᱮ ᱛᱟᱵᱚᱱᱟ᱾ ᱜᱚᱝᱠᱮ, ᱮᱛᱚᱦᱚᱵ ᱞᱟᱦᱟᱨᱮ ᱱᱟᱥᱮᱱᱟᱜ ᱦᱳᱭ, ᱤᱧᱟᱹᱜ ᱧᱩᱛᱩᱢ ᱫᱚ ᱡᱚᱭᱥᱚᱢ ᱴᱩᱰᱩ᱾ ᱤᱧ ᱫᱚ ᱱᱚᱰᱮ ᱠᱳᱠᱨᱟᱡᱷᱟᱨ, ᱟᱥᱟᱢ ᱠᱷᱚᱱ᱾ ᱮᱠᱮᱵᱟᱨᱮ, ᱮᱱᱠᱷᱟᱱ ᱟᱥᱟᱢ ᱨᱮᱱᱟᱜ ᱱᱤᱛᱚᱜ ᱠᱷᱚᱵᱚᱨ ᱠᱚ ᱚᱠᱟ ᱞᱮᱠᱟ ᱱᱟᱥᱮᱱᱟᱜ? ᱟᱥᱟᱢ ᱫᱤᱥᱚᱢ ᱨᱮᱱᱟᱜ ᱠᱷᱚᱵᱚᱨ ᱫᱚ ᱱᱤᱛᱚᱜ ᱫᱚ ᱠᱟᱹᱴᱤᱡ ᱱᱟᱦᱟᱜ ᱦᱟᱞᱟᱛ ᱫᱚ ᱠᱷᱟᱨᱟᱯ ᱧᱚᱜ ᱜᱮᱭᱟ, ᱯᱨᱚᱵᱞᱮᱢ ᱠᱚ ᱯᱷᱮᱥ ᱦᱩᱭᱩᱜ ᱠᱟᱱᱟ᱾ ᱱᱟᱛᱮ ᱟᱞᱮ ᱯᱟᱦᱴᱟ ᱫᱚ ᱦᱟᱸᱜ ᱩᱱᱟᱹᱜ ᱫᱚ ᱵᱟᱝ, ᱟᱞᱮ ᱫᱚ ᱞᱟᱣᱟᱨ ᱟᱥᱟᱢ ᱞᱮ ᱯᱟᱲᱟᱣ ᱠᱟᱱᱟ᱾ ᱟᱨ ᱱᱟᱛᱮ ᱩᱯᱚᱨ ᱟᱥᱟᱢ ᱡᱟᱦᱟᱸ ᱫᱚ ᱩᱫᱟᱞᱜᱩᱲᱤ ᱥᱟᱭᱤᱰ, ᱚᱱᱛᱮ ᱱᱟᱦᱟᱜ ᱱᱚᱰᱮ ᱡᱟᱦᱟᱸ ᱱᱤᱛᱚᱜ ᱵᱟᱭ ᱤᱞᱮᱠᱥᱚᱱ ᱨᱮ ᱡᱤᱛᱟᱹᱣ ᱠᱟᱛᱮᱱ ᱚᱠᱟᱴᱟᱝ ᱫᱚ ᱥᱠᱤᱢ ᱠᱚᱨᱮᱱᱟᱜ ᱠᱚ ᱤᱭᱟᱹᱭᱮᱫᱟ, ᱚᱸᱰᱮ ᱠᱷᱚᱱ ᱱᱤᱛᱚᱜ ᱱᱚᱰᱮ ᱢᱮᱱᱟᱜ ᱠᱚᱣᱟ, ᱵᱳᱰᱳ ᱢᱮᱱᱟᱜ ᱠᱚᱣᱟ, ᱟᱨ ᱟᱵᱚ ᱱᱟᱦᱟᱜ ᱥᱟᱱᱛᱟᱞ ᱟᱹᱫᱤᱵᱟᱹᱥᱤ ᱜᱮ᱾ ᱛᱚ ᱱᱚᱝᱠᱟᱣ ᱠᱟᱱᱟ, ᱯᱟᱹᱦᱤᱞ ᱠᱷᱚᱱ ᱩᱱᱠᱩ ᱫᱚ ᱯᱟᱴᱟ ᱦᱟᱥᱟ ᱠᱚ ᱮᱢ ᱟᱹᱜᱩᱭ ᱫᱟᱠᱚ᱾ ᱛᱚ ᱠᱤᱪᱷᱩ ᱫᱤᱱ ᱜᱟᱱ ᱠᱚ ᱵᱚᱱᱫ ᱠᱟᱜ ᱛᱟᱦᱮᱱᱟ᱾ ᱛᱚ ᱵᱳᱰᱳᱣᱟᱜ ᱡᱟᱭᱜᱟ ᱫᱚ ᱩᱱᱠᱩ ᱫᱚ ᱵᱟᱠᱚ ᱧᱮᱞ ᱮᱫᱟ ᱱᱟᱦᱟᱜ᱾ ᱥᱚᱨᱠᱟᱨ ᱫᱚ ᱱᱚᱰᱮ ᱡᱟᱦᱟᱸ ᱟᱥᱟᱢ ᱛᱟᱞᱟ, ᱟᱥᱟᱢ ᱞᱟᱛᱟᱨ ᱨᱮᱦᱚᱸ, ᱟᱥᱟᱢ ᱵᱷᱤᱛᱤᱨ ᱨᱮᱦᱚᱸ ᱟᱨᱦᱚᱸ ᱱᱚᱰᱮ BTR ᱥᱚᱨᱠᱟᱨᱮ ᱪᱟᱞᱟᱣ ᱮᱫᱟ ᱱᱟᱦᱟᱜ᱾ ᱟᱥᱟᱢ ᱥᱚᱨᱠᱟᱨ ᱞᱟᱛᱟᱨ ᱨᱮ ᱟᱨᱦᱚᱸ BTR ᱥᱚᱨᱠᱟᱨ ᱢᱮᱱᱟᱭᱟ, ᱚᱱᱟ ᱨᱮ ᱱᱚᱰᱮ ᱢᱮᱱᱟᱜᱼᱟ, ᱟᱞᱮ ᱠᱳᱠᱨᱟᱡᱷᱟᱨ ᱢᱮᱱᱟᱜᱼᱟ, ᱪᱮᱨᱟᱝ ᱢᱮᱱᱟᱜᱼᱟ, ᱵᱟᱠᱥᱟ ᱡᱮᱞᱟ ᱢᱮᱱᱟᱜᱼᱟ, ᱩᱫᱟᱞᱜᱩᱲᱤ ᱢᱮᱱᱟᱜᱼᱟ᱾ ᱱᱚᱣᱟ ᱯᱩᱱᱭᱟ ᱰᱤᱥᱴᱨᱤᱠᱴ ᱢᱮᱱᱟᱜᱼᱟ ᱱᱚᱰᱮ᱾ ᱛᱚ ᱱᱚᱣᱟ ᱨᱮ ᱡᱟᱦᱟᱸ ᱩᱫᱟᱞᱜᱩᱲᱤ ᱴᱚᱴᱷᱟ, ᱛᱚ ᱚᱸᱰᱮ ᱟᱵᱚ ᱥᱟᱱᱛᱟᱲ ᱦᱚᱯᱚᱱ ᱠᱚᱣᱟᱜ ᱜᱮ ᱡᱟᱭᱜᱟ ᱚᱸᱰᱮ ᱠᱚ ᱠᱷᱚᱡᱚᱜ ᱠᱟᱱᱟ ᱠᱚ, ᱢᱟᱱᱮ ᱠᱚ ᱨᱮᱡ ᱦᱚᱪᱚᱜ ᱠᱟᱱᱟ, ᱚᱱᱠᱟ ᱦᱩᱭᱩᱜ ᱠᱟᱱᱟ ᱚᱸᱰᱮ᱾ ᱟᱫᱚ ᱚᱱᱟᱜᱮ ᱜᱟᱞᱢᱟᱨᱟᱣ ᱠᱚ ᱦᱩᱭ ᱠᱟᱱᱟ, ᱥᱚᱨᱠᱟᱨ ᱟᱫᱚ ᱪᱮᱫ ᱮ ᱪᱤᱠᱟᱹᱭᱮᱫᱟ ᱱᱟᱦᱟᱜ᱾ ᱱᱤᱛᱚᱝ ᱦᱚᱸ ᱱᱚᱝᱠᱟ ᱟᱹᱰᱤ ᱠᱚᱥᱴᱚ ᱫᱷᱟᱨᱟ ᱜᱮ ᱱᱟᱦᱟᱜ᱾ ᱮᱱᱠᱷᱟᱱ ᱟᱥᱟᱢ ᱨᱮ ᱱᱤᱛᱚᱜ ᱢᱟᱨᱟᱝ ᱟᱱᱟᱴ ᱫᱚ ᱪᱮᱫ ᱠᱟᱱᱟ? ᱡᱟᱦᱟᱸ ᱟᱥᱟᱢ ᱨᱮ ᱱᱤᱛᱚᱜᱟᱜ ᱡᱷᱚᱛᱚ ᱠᱷᱚᱱᱟᱜ ᱢᱟᱨᱟᱝ ᱟᱱᱟᱴ ᱫᱚ ᱪᱮᱫ ᱠᱟᱱᱟ? ᱢᱟᱨᱟᱝ ᱟᱱᱟᱴ ᱫᱚ ᱱᱤᱭᱟᱹ ᱠᱟᱱ ᱜᱮᱭᱟ, ᱩᱱᱟᱹᱜ ᱯᱟᱹᱦᱤᱞ ᱡᱩᱜᱽ ᱡᱩᱜᱽ ᱠᱷᱚᱱ ᱱᱚᱰᱮ ᱢᱮᱱᱟᱜ ᱵᱚᱱᱟ, ᱟᱵᱚ ᱥᱟᱱᱛᱟᱲ ᱠᱷᱚᱱ ᱟᱭᱢᱟ ᱢᱮᱱᱟᱜ ᱠᱚᱣᱟ᱾ ᱛᱚ ᱟᱹᱰᱤ ᱜᱟᱱ ᱡᱟᱭᱜᱟ ᱨᱮᱜᱮ, ᱢᱟᱱᱮ ᱱᱚᱰᱮ ᱫᱚ ᱟᱹᱰᱤ ᱜᱟᱱ ᱡᱟᱭᱜᱟ ᱨᱮᱜᱮ ᱮᱠᱫᱚᱢ ᱚᱠᱟᱴᱟᱜ ᱫᱚ ᱮᱠᱫᱚᱢ ᱥᱛᱷᱟᱭᱤ ᱵᱷᱟᱵᱮ ᱛᱟᱦᱮᱸ ᱨᱮᱱᱟᱜ ᱤᱭᱟᱹ ᱜᱮ ᱵᱟᱹᱱᱩᱜᱼᱟ, ᱢᱟᱱᱮ ᱮᱠᱫᱚᱢ ᱯᱟᱴᱴᱟ ᱜᱮ ᱵᱟᱠᱚ ᱮᱢ ᱠᱟᱱᱟ ᱟᱹᱰᱤ ᱫᱤᱱ ᱠᱷᱚᱱ ᱜᱮ᱾ ᱱᱤᱛᱚᱜ ᱮᱠᱫᱚᱢ ᱵᱟᱝ ᱧᱟᱢ ᱟᱠᱟᱱᱟ ᱧᱟᱢ ᱜᱮ, ᱯᱟᱹᱦᱤᱞ ᱠᱷᱚᱱ ᱢᱮᱱᱟᱜ ᱠᱚᱣᱟ᱾ ᱚᱠᱚᱭ ᱠᱚᱫᱚ ᱵᱟᱜᱟᱱ ᱨᱮ ᱢᱮᱱᱟᱜ ᱠᱚᱣᱟ, ᱢᱮᱱᱟᱜ ᱠᱚᱜᱮ, ᱟᱨ ᱱᱤᱡᱮᱨᱟᱜ ᱚᱛ ᱦᱟᱥᱟ ᱨᱮ ᱢᱮᱱᱟᱜ ᱠᱚᱜᱮᱭᱟ, ᱩᱱᱠᱩ ᱦᱚᱸ ᱯᱟᱴᱴᱟ ᱵᱟᱠᱚ ᱧᱟᱢ ᱠᱟᱜᱼᱟ᱾ ᱚᱱᱟ ᱥᱮᱫᱟᱭ ᱠᱷᱚᱱ ᱚᱱᱟ ᱠᱚᱭ ᱠᱚᱭ ᱛᱮ, ᱩᱱᱟᱹᱜ ᱰᱤᱢᱟᱱᱰ ᱰᱤᱢᱟᱱᱰ ᱛᱮ, ᱩᱱᱟᱹᱜ ᱥᱚᱨᱠᱟᱨ ᱢᱮᱛᱟᱭ ᱠᱟᱱᱟ, "ᱮᱢᱚᱜ ᱟᱹᱧ, ᱮᱢᱚᱜ ᱟᱹᱧ", ᱢᱮᱱᱠᱷᱟᱱ ᱱᱤᱛ ᱫᱷᱟᱹᱨᱤᱡ ᱥᱟᱱᱛᱟᱲ ᱦᱚᱯᱚᱱ ᱟᱹᱣᱨᱤ ᱠᱚ ᱧᱟᱢᱟ᱾ ᱟᱵᱚ ᱱᱚᱰᱮ ᱫᱚ ᱟᱥᱟᱢ ᱨᱮᱫᱚ ᱟᱭᱢᱟ ᱡᱟᱭᱜᱟ, ᱟᱭᱢᱟ ᱴᱚᱴᱷᱟ ᱨᱮᱜᱮ ᱵᱟᱠᱚ ᱧᱟᱢ ᱠᱟᱜᱼᱟ᱾ ᱮᱱᱠᱷᱟᱱ ᱟᱥᱟᱢ ᱨᱮ, ᱦᱮᱸ, ᱟᱥᱟᱢ ᱨᱮ ᱡᱟᱦᱟᱸ ᱞᱮᱠᱟ ᱟᱹᱥᱩᱞᱚᱜ ᱞᱟᱹᱜᱤᱫ ᱛᱮ ᱪᱮᱫ ᱪᱮᱫ ᱠᱚ ᱪᱤᱠᱟᱹᱭᱮᱫᱟ ᱥᱟᱱᱛᱟᱲ ᱠᱚ ᱚᱸᱰᱮ, ᱪᱮᱫ ᱪᱮᱫ ᱪᱟᱥ ᱠᱚ ᱥᱮ ᱚᱠᱟ ᱞᱮᱠᱟ? ᱦᱳᱭ, ᱟᱹᱥᱩᱞᱚᱜ ᱞᱟᱹᱜᱤᱫ ᱛᱮ ᱟᱵᱚ ᱯᱟᱹᱦᱤᱞ ᱠᱷᱚᱡ ᱵᱟᱰᱟᱭ ᱜᱮᱭᱟᱵᱚᱱ ᱱᱚᱰᱮ ᱫᱚ ᱡᱮᱞᱮᱠᱟ ᱪᱟᱥᱵᱟᱥ ᱜᱮ ᱦᱩᱭ ᱵᱟᱲᱟᱜ ᱠᱟᱱᱟ᱾ ᱱᱚᱰᱮ ᱦᱩᱲᱩ ᱠᱷᱚᱱ ᱮᱛᱚᱦᱚᱵ ᱠᱟᱛᱮ ᱢᱮᱱᱟᱜᱼᱟ ᱱᱟᱛᱮ ᱛᱩᱲᱤ ᱛᱤᱞᱢᱤᱧ ᱠᱚ, ᱯᱟᱴ ᱠᱚ, ᱡᱟᱦᱟᱸ ᱛᱤᱱᱟᱹᱜ ᱢᱮᱱᱟᱜ ᱪᱟᱥᱟ ᱚᱱᱟ ᱠᱚᱜᱮ ᱪᱟᱥ ᱵᱟᱲᱟ ᱦᱩᱭᱩᱜ ᱠᱟᱱᱟ᱾ ᱟᱨ ᱠᱚᱭ ᱮᱠᱴᱟ ᱚᱱᱮ ᱵᱚᱱ ᱵᱟᱰᱟᱭ ᱠᱟᱜ ᱞᱮᱠᱟ ᱟᱵᱚ ᱫᱚ ᱩᱱᱟᱹᱜ ᱚᱞ ᱯᱟᱲᱦᱟᱣ ᱛᱮᱦᱚᱸ ᱵᱟᱹᱱᱩᱜ ᱦᱟᱛᱟᱲ ᱠᱚᱣᱟ᱾ ᱱᱤᱛᱚᱜ ᱢᱟ ᱡᱟᱦᱟᱸ ᱱᱤᱛᱚᱜ ᱡᱩᱜᱽ ᱨᱮ ᱛᱤᱱᱟᱹᱜ ᱢᱮᱱᱟᱜ ᱠᱚᱣᱟ ᱡᱚᱛᱚ ᱛᱚ ᱤᱱᱟᱹᱜ ᱱᱚᱠᱨᱤ ᱡᱤᱵᱤ ᱠᱚᱦᱚᱸ ᱵᱟᱹᱱᱩᱜ ᱠᱚᱣᱟ, ᱡᱟ ᱢᱮᱱᱟᱜ ᱠᱚᱣᱟ ᱟᱹᱰᱤ ᱢᱤᱫ ᱵᱟᱨᱭᱟ ᱱᱚᱠᱨᱤ ᱡᱤᱵᱤ ᱫᱚ᱾ ᱛᱚ ᱵᱟᱹᱲᱛᱤ ᱠᱟᱭᱛᱮ ᱪᱟᱥ ᱟᱵᱟᱫ ᱠᱟᱛᱮ ᱜᱮ ᱟᱹᱥᱩᱞ ᱵᱟᱲᱟᱭ ᱫᱚ ᱦᱩᱭᱩᱜ ᱠᱟᱱᱟ᱾ ᱟᱪᱪᱷᱟ, ᱟᱥᱟᱢ ᱨᱮ ᱡᱟᱹᱥᱛᱤ ᱠᱷᱚᱱᱟᱜ ᱡᱟᱹᱥᱛᱤ ᱡᱟᱦᱟᱸ ᱞᱮᱠᱟ ᱵᱚᱱ ᱵᱟᱲᱟᱭ ᱟᱠᱟᱫᱟ ᱡᱮ ᱪᱟ ᱫᱚᱢᱮ ᱵᱤᱠᱠᱷᱟᱛᱚ ᱜᱮᱭᱟ ᱟᱨ ᱪᱟ ᱪᱟᱥ ᱫᱚᱢᱮ ᱠᱚ ᱪᱟᱥ ᱜᱮᱭᱟ᱾ ᱚᱠᱟ ᱞᱮᱠᱟ ᱥᱟᱱᱛᱟᱲ ᱠᱚ ᱪᱟ ᱠᱚᱠᱚ ᱪᱟᱥ ᱜᱮᱭᱟ? ᱦᱳᱭ, ᱱᱚᱰᱮ ᱟᱹᱰᱤ ᱵᱤᱠᱠᱷᱟᱛᱚ ᱜᱮᱭᱟ, ᱢᱮᱱᱠᱷᱟᱱ ᱡᱟᱦᱟᱸ ᱛᱤᱱᱟᱹᱜ ᱢᱮᱱᱟᱜ ᱠᱚᱣᱟ ᱵᱤᱠᱠᱷᱟᱛᱚ ᱢᱟ ᱵᱤᱠᱠᱷᱟᱛᱚ, ᱪᱟᱭ ᱞᱟᱹᱜᱤᱫ ᱛᱮ ᱵᱤᱠᱠᱷᱟᱛᱚ ᱜᱮᱭᱟ ᱟᱥᱟᱢ ᱫᱚ᱾ ᱢᱮᱱᱠᱷᱟᱱ ᱤᱧ ᱡᱟᱦᱟᱸ ᱛᱤᱱᱟᱹᱜ ᱤᱧ ᱧᱮᱞ ᱠᱟᱜᱼᱟ, ᱟᱵᱚ ᱥᱟᱱᱛᱟᱲ ᱠᱚᱫᱚ ᱪᱟᱭ ᱟᱹᱣᱨᱤ ᱠᱚ ᱪᱟᱥᱟ, ᱢᱮᱱᱠᱷᱟᱱ ᱪᱟᱭ ᱵᱟᱜᱟᱱ ᱨᱮ ᱢᱮᱱᱟᱜ ᱠᱚᱣᱟ, ᱠᱟᱹᱢᱤ ᱫᱟᱠᱚ ᱥᱟᱱᱛᱟᱲ ᱮᱨᱤᱭᱟ ᱨᱮᱜᱮ᱾ ᱱᱚᱛᱮ ᱥᱩᱨ ᱥᱮᱫ ᱧᱮᱞ ᱟᱠᱟᱫ, ᱱᱚᱛᱮ ᱢᱩᱨᱱᱟᱭ ᱵᱟᱜᱟᱱ ᱢᱮᱱᱟᱜᱼᱟ ᱟᱞᱮ ᱥᱮᱫ ᱨᱮ, ᱢᱮᱱᱠᱷᱟᱱ ᱚᱸᱰᱮ ᱦᱚᱸᱠᱚ ᱠᱟᱹᱢᱤ ᱠᱟᱱᱟ᱾ ᱢᱤᱫᱴᱮᱱ ᱯᱷᱮᱠᱴᱚᱨᱤ ᱢᱮᱱᱟᱜᱼᱟ ᱢᱟᱨᱟᱝ ᱢᱟᱨᱟᱝ, ᱢᱮᱱᱠᱷᱟᱱ ᱫᱚ ᱚᱲᱟᱜ ᱫᱚ ᱵᱟᱝ ᱠᱟᱱᱟ᱾ ᱚᱱᱮ ᱚᱱᱠᱟ ᱜᱮ ᱠᱷᱟᱹᱞᱤ ᱥᱩᱢᱩᱝ ᱠᱚ ᱠᱟᱹᱢᱤ ᱵᱟᱲᱟᱭᱮᱫᱟ, ᱠᱳᱣᱟᱴᱟᱨ ᱞᱮᱠᱟ ᱧᱟᱢ ᱟᱠᱟᱫ ᱠᱚ ᱦᱚᱲ, ᱚᱸᱰᱮ ᱛᱟᱦᱮᱱ ᱠᱟᱱᱟ ᱠᱚ, ᱛᱟᱦᱮᱱ ᱠᱟᱱᱟ ᱠᱚ, ᱠᱟᱹᱢᱤ ᱫᱟᱠᱚ, ᱟᱹᱥᱩᱞᱚᱜ ᱠᱟᱱᱟ ᱠᱚ, ᱤᱱᱟᱹ ᱥᱤᱥᱴᱮᱢ᱾ ᱟᱪᱪᱷᱟ, ᱢᱤᱫ ᱚᱲᱟᱝ ᱞᱟᱦᱟ ᱨᱮᱜᱮᱢ ᱞᱟᱹᱭ ᱠᱮᱫᱟ, ᱡᱟᱦᱟᱸ ᱨᱮᱫᱚ ᱟᱥᱟᱢ ᱨᱮ ᱡᱷᱚᱛᱚ ᱠᱷᱚᱱᱟᱜ ᱢᱟᱨᱟᱝ ᱟᱱᱟᱴ ᱫᱚ ᱦᱩᱭᱩᱜ ᱠᱟᱱᱟ ᱦᱟᱥᱟ ᱡᱟᱭᱜᱟ ᱨᱮᱱᱟᱜ, ᱡᱟᱦᱟᱸ ᱫᱚ ᱚᱛ ᱦᱟᱥᱟ ᱠᱚ ᱨᱮᱡ ᱮᱫ ᱠᱚᱣᱟ᱾ ᱟᱨ ᱱᱚᱣᱟ ᱡᱟᱦᱟᱸ ᱟᱱᱟᱴ ᱠᱟᱱᱟ, ᱥᱩᱫᱷᱩ ᱟᱥᱟᱢ ᱥᱩᱢᱩᱝ ᱨᱮᱫᱚ ᱵᱟᱝᱟ, ᱱᱚᱣᱟ ᱫᱚ ᱮᱴᱟᱜ ᱮᱴᱟᱜ ᱡᱟᱭᱜᱟ ᱨᱮᱦᱚᱸ ᱱᱚᱣᱟ ᱥᱚᱢᱚᱥᱥᱟ ᱫᱚ ᱢᱮᱱᱟᱜ ᱟᱠᱟᱫ ᱜᱮᱭᱟ ᱟᱨ ᱪᱟᱞᱟᱜ ᱠᱟᱱ ᱜᱮᱭᱟ᱾ ᱮᱱᱛᱮ ᱠᱷᱟᱱ ᱚᱸᱰᱮᱱᱟᱜ ᱡᱩᱢᱤᱫ ᱚᱠᱟ ᱞᱮᱠᱟ ᱟᱨ ᱜᱚᱱᱚᱴᱷᱚᱱ ᱠᱚ ᱛᱤᱱᱟᱹᱜ ᱜᱟᱱ ᱢᱮᱱᱟᱜᱼᱟ, ᱚᱠᱟ ᱞᱮᱠᱟ ᱩᱭᱦᱟᱹᱨ ᱛᱟᱠᱚ? ᱱᱚᱰᱮᱱᱟᱜ ᱢᱤᱫ ᱞᱮᱠᱟᱛᱮ ᱢᱮᱱ ᱠᱮᱭᱟ, ᱯᱟᱹᱦᱤᱞ ᱠᱷᱚᱱ ᱜᱮ ᱱᱚᱰᱮ ᱫᱚ ᱡᱩᱢᱤᱫ, ᱡᱩᱢᱤᱫ, ᱡᱩᱢᱤᱫ᱾ ᱚᱱᱮ ᱠᱚ ᱢᱮᱱ ᱠᱟᱜ ᱞᱮᱠᱟ, ᱡᱩᱢᱤᱫᱚᱜ ᱞᱟᱹᱜᱤᱫ ᱟᱥᱟᱢ ᱨᱮᱦᱚᱸ ᱟᱹᱰᱤ ᱜᱟᱱ ᱫᱚᱞ ᱥᱚᱝᱜᱚᱴᱷᱚᱱ ᱠᱚ ᱵᱮᱱᱟᱣ ᱟᱠᱟᱫᱟ᱾ ᱤᱧ ᱦᱩᱰᱤᱧ ᱠᱷᱚᱱ ᱧᱮᱞ ᱟᱹᱜᱩ ᱠᱮᱫᱟ, ᱟᱹᱰᱤ ᱜᱟᱱ ᱱᱤᱛ ᱦᱟᱹᱨᱤᱡ ᱛᱮ ᱵᱩᱡᱷᱟᱹᱣ ᱠᱟᱜᱼᱟ, 15-20ᱴᱤ ᱜᱟᱱ ᱥᱮ ᱚᱱᱟ ᱠᱷᱚᱱ ᱦᱚᱸ ᱦᱤᱥᱟᱹᱵ ᱠᱷᱚᱱ ᱵᱟᱹᱲᱛᱤᱜᱼᱟ, ᱩᱱᱟᱹᱜ ᱜᱟᱱ ᱵᱮᱱᱟᱣ ᱠᱟᱱᱟ᱾ ᱢᱮᱱᱠᱷᱟᱱ ᱱᱤᱛ ᱦᱟᱹᱵᱤᱡ ᱡᱩᱢᱤᱫ ᱨᱮᱜᱮ ᱵᱟᱝ ᱠᱚ ᱦᱮᱡ ᱟᱠᱟᱱᱟ᱾ ᱡᱟᱦᱟᱸ ᱛᱤᱱᱟᱹᱜ ᱱᱟᱠᱩ ᱚᱠᱚᱭ ᱢᱮᱱᱟᱜ ᱠᱚᱣᱟ, ᱟᱥᱟ, ᱤᱥᱩ, ᱚᱱᱠᱟ ᱟᱹᱰᱤ ᱰᱷᱮᱨ ᱚᱸᱰᱮ ᱫᱚᱞ ᱥᱚᱝᱜᱚᱴᱷᱚᱱ ᱢᱮᱱᱟᱜᱼᱟ᱾ ᱡᱟᱦᱟᱸᱭ ᱫᱚ ᱯᱟᱹᱴᱷᱩᱣᱟᱹ ᱠᱚ, ᱯᱟᱹᱴᱷᱩᱣᱟᱹ ᱠᱚᱣᱟᱜ ᱦᱚᱸ ᱫᱚᱞ ᱥᱚᱝᱜᱚᱴᱷᱚᱱ ᱢᱮᱱᱟᱜᱼᱟ ᱟᱭᱢᱟ ᱰᱷᱮᱨ ᱜᱮ᱾ ᱢᱮᱱᱠᱷᱟᱱ ᱱᱤᱛ ᱚᱱᱠᱟ ᱢᱤᱫ ᱵᱟᱨ ᱜᱚᱱᱚᱴᱷᱚᱱ ᱠᱚᱣᱟᱜ ᱧᱩᱛᱩᱢᱮᱢ ᱧᱩᱢ ᱞᱮᱠᱷᱟᱱ, ᱢᱟᱱᱮ ᱡᱟᱦᱟᱸᱭ ᱧᱮᱧᱮᱞᱤᱭᱟᱹ ᱠᱚᱣᱟᱜ ᱥᱩᱵᱤᱫᱷᱟ ᱠᱚᱜ ᱛᱟᱠᱚᱣᱟ ᱵᱟᱲᱟᱭ ᱛᱮ᱾ ᱦᱳᱭ, ᱱᱚᱰᱮ ᱮᱠ ᱨᱮ ᱟᱵᱚ ᱥᱚᱢᱟᱡᱽ ᱞᱮᱠᱟᱛᱮ ᱢᱮᱱᱟᱜ ᱠᱚᱣᱟ, ᱡᱟᱦᱟᱸ ᱮᱠᱫᱚᱢ ᱪᱮᱛᱟᱱ ᱨᱮ ᱥᱟᱢᱟᱡᱤᱠ ᱞᱮᱠᱟᱛᱮ ᱠᱚ ᱧᱮᱞ ᱫᱟᱠᱚ, ᱚᱸᱰᱮ ᱫᱚ ᱢᱮᱱᱟᱜ ᱠᱚᱣᱟ ᱡᱟᱦᱮᱨ ᱥᱟᱹᱜᱩᱱ ᱵᱟᱹᱭᱥᱤ, ᱤᱱᱟᱹ ᱠᱟᱛᱮ ᱢᱮᱱᱟᱜ ᱠᱚᱣᱟ ᱥᱟᱱᱛᱟᱲ ᱞᱮᱠ ᱟᱪᱟᱨ ᱨᱩᱠᱷᱤᱭᱟᱹ ᱵᱟᱹᱭᱥᱤ, ᱤᱱᱟᱹ ᱠᱟᱛᱮ ᱢᱮᱱᱟᱜ ᱠᱚᱣᱟ ᱱᱩᱠᱩ ᱜᱮ ᱢᱤᱫᱴᱮᱱ ᱫᱚ ᱯᱟᱹᱴᱷᱩᱣᱟᱹ ᱢᱮᱱᱟᱜ ᱠᱚᱣᱟ, BGSPG, ᱵᱟᱨ ᱡᱟᱭᱜᱟ ᱥᱟᱱᱛᱟᱲ ᱯᱟᱹᱴᱷᱩᱣᱟᱹ ᱜᱟᱶᱛᱟ, ᱤᱱᱟᱹ ᱠᱟᱛᱮ ᱤᱥᱩ ᱵᱚᱱ ᱢᱮᱱ ᱠᱮᱭᱟ, ᱤᱱᱟᱹ ᱠᱟᱛᱮ ᱟᱥᱟ ᱢᱮᱱᱟᱜ ᱠᱚᱣᱟ, ᱟᱨᱦᱚᱸ ᱢᱮᱱᱟᱜ ᱠᱚᱣᱟ BCF ᱠᱚ, ᱢᱮᱱᱟᱜ ᱠᱚᱣᱟ ᱚᱱᱠᱟᱱ ᱟᱨᱦᱚᱸ᱾ ᱵᱩᱡᱷᱟᱹᱣ ᱮᱱᱟ᱾ ᱩᱱᱟᱹᱜ ᱧᱩᱛᱩᱢ ᱮᱱᱠᱷᱟᱱ, ᱵᱟᱹᱞᱤᱧ ᱧᱩᱢᱟ᱾ ᱦᱮᱸ, ᱮᱠᱮᱵᱟᱨᱮ ᱩᱱᱟᱹᱜ ᱜᱟᱱ ᱜᱚᱱᱚᱴᱷᱚᱱ ᱠᱚ ᱢᱮᱱᱟᱜ ᱟᱠᱟᱫ ᱠᱚᱣᱟ, ᱟᱫᱚ ᱦᱚᱸᱜᱼᱚᱭ ᱡᱟᱦᱟᱸ ᱞᱮᱠᱟ ᱦᱟᱥᱟ ᱡᱟᱭᱜᱟ ᱥᱟᱱᱛᱟᱲ ᱠᱚᱣᱟᱜ ᱨᱮᱡᱚᱜ ᱠᱟᱱᱟ, ᱱᱚᱣᱟ ᱨᱮ ᱟᱠᱚᱣᱟᱜ ᱛᱤᱱᱟᱹᱜ ᱴᱟ ᱩᱭᱦᱟᱹᱨ ᱢᱮᱱᱟᱜ ᱛᱟᱠᱚᱣᱟ, ᱛᱤᱱᱟᱹᱜ ᱴᱟ ᱠᱚ ᱠᱟᱹᱢᱤᱭᱮᱫᱟ, ᱟᱨ ᱪᱮᱫ ᱞᱮᱠᱟ ᱠᱷᱚᱵᱚᱨ? ᱠᱷᱚᱵᱚᱨ ᱨᱮᱢᱟ ᱧᱟᱢ ᱠᱟᱱᱟ ᱠᱟᱹᱢᱤᱭ ᱫᱟᱠᱚ, ᱟᱫᱚ ᱠᱟᱹᱢᱤ ᱠᱟᱛᱮᱫ ᱦᱚᱸ ᱱᱚᱜᱼᱚᱭ ᱨᱮᱡ ᱢᱟ ᱦᱩᱭ ᱦᱚᱪᱚᱜ ᱠᱟᱱ ᱱᱤᱛ ᱦᱟᱹᱨᱤᱡ᱾ ᱱᱚᱰᱮ ᱯᱟᱹᱦᱤᱞ ᱠᱷᱚᱱ ᱡᱚᱠᱷᱚᱱ ᱱᱚᱰᱮ ᱫᱚ ᱯᱮ ᱫᱷᱟᱣ ᱫᱩᱨᱞᱟᱹᱭ ᱦᱩᱭ ᱠᱟᱱᱟ, ᱡᱟᱦᱟᱸ ᱢᱮᱱ ᱠᱮᱭᱟ ᱢᱤᱫ ᱫᱚᱢ 1996 ᱨᱮ, 1998 ᱨᱮ, ᱤᱱᱟᱹ ᱠᱟᱛᱮ 2014 ᱨᱮ, ᱯᱮ ᱫᱚᱢ, ᱯᱮ ᱫᱚᱢ ᱛᱮ ᱡᱟᱦᱟᱸ ᱛᱤᱱᱟᱹᱜ ᱦᱚᱲ ᱠᱚ ᱫᱟᱹᱲ ᱠᱟᱫᱟ, ᱛᱚ 96 ᱨᱮᱫᱚ ᱟᱹᱰᱤ ᱜᱟᱱ ᱦᱚᱲ ᱜᱚᱡ ᱦᱚᱪᱚ ᱠᱟᱱᱟ ᱠᱚ᱾ ᱜᱚᱡ ᱦᱚᱪᱚ ᱠᱟᱛᱮᱱ ᱛᱚ ᱠᱮᱢᱯ ᱨᱮᱜᱮ ᱫᱟᱹᱲ ᱡᱚᱢᱟ ᱦᱩᱭ ᱵᱟᱲᱟ ᱞᱮᱱᱟ᱾ ᱩᱱᱟᱹ ᱠᱟᱛᱮ ᱨᱮᱥᱚᱱ ᱠᱚ ᱪᱮᱫ ᱠᱚᱪᱚ ᱧᱟᱢ ᱵᱟᱲᱟᱜ ᱠᱟᱱ ᱛᱟᱦᱮᱱᱟ, ᱴᱟᱠᱟ ᱠᱚ ᱮᱲᱮ᱾ ᱛᱚ ᱱᱚᱜᱼᱚᱭ ᱨᱤᱞᱤᱯ ᱴᱟᱠᱟ ᱦᱚᱸ ᱡᱟᱦᱟᱸᱭ ᱚᱱᱮ ᱠᱷᱚᱛᱤᱣ ᱠᱟᱱ, ᱚᱱᱟ ᱠᱷᱚᱛᱤ ᱯᱩᱨᱱᱚ ᱦᱚᱸ ᱱᱤᱛ ᱦᱟᱹᱨᱤᱡ ᱴᱟᱠᱟ ᱦᱚᱸ ᱚᱱᱟ ᱦᱚᱸ ᱡᱚᱢᱟᱣ ᱠᱟᱱᱟ, ᱚᱱᱟ ᱦᱚᱸ ᱵᱟᱝ ᱧᱟᱢ ᱠᱟᱱᱟ᱾ ᱟᱥᱟᱢ ᱥᱚᱨᱠᱟᱨ ᱵᱟᱭ ᱮᱢ ᱠᱟᱱᱟ ᱚᱱᱟ ᱠᱚᱦᱚᱸ᱾ ᱚᱱᱟ ᱦᱚᱸ ᱡᱚᱢᱟ ᱵᱟᱲᱟᱣ ᱠᱟᱱᱟ, ᱡᱚᱢᱟ ᱵᱟᱲᱟᱣ ᱠᱟᱫᱟᱞᱮ᱾ ᱱᱤᱛ ᱦᱟᱹᱨᱤᱡ ᱵᱟᱝ ᱧᱟᱢ ᱠᱟᱱᱟ ᱚᱱᱟ᱾ ᱤᱱᱟᱹᱜ ᱫᱷᱚᱢᱥ, ᱤᱱᱟᱹᱜ ᱜᱟᱹᱭ ᱰᱟᱝᱨᱟ ᱠᱚ ᱪᱟᱞᱟᱣᱱᱟ, ᱩᱱᱟᱹᱜ ᱦᱩᱲᱩ ᱪᱟᱣᱞᱮ ᱪᱟᱞᱟᱣᱱᱟ, ᱩᱱᱟᱹᱜ ᱦᱟᱥᱟ ᱡᱟᱭᱜᱟ ᱠᱚ ᱦᱟᱥᱟ ᱡᱟᱭᱜᱟ ᱟᱫ ᱩᱛᱟᱹᱨ ᱠᱟᱱᱟ᱾ ᱟᱞᱮ ᱠᱷᱚᱱ ᱛᱷᱚᱲᱟ ᱪᱮᱛᱟᱱ ᱧᱚᱜ ᱨᱮ ᱢᱮᱱᱟᱜ ᱠᱚᱣᱟ, ᱚᱸᱰᱮ ᱦᱚᱲᱟᱜ, ᱟᱵᱚ ᱦᱚᱲᱟᱜ ᱛᱟᱦᱮᱸ ᱠᱟᱱ ᱜᱮᱭᱟ ᱦᱟᱥᱟ, ᱚᱸᱰᱮ ᱯᱩᱨᱟᱹ ᱱᱤᱛᱚᱜ ᱢᱮᱪᱚᱜ ᱢᱮᱱᱟᱜ ᱠᱚᱣᱟ, ᱡᱟᱦᱟᱸ ᱵᱚᱰᱚ ᱵᱚᱭᱦᱟ ᱠᱚ ᱢᱮᱛᱟ ᱠᱚ ᱠᱟᱱ, ᱩᱱᱠᱩ ᱚᱱᱟ ᱦᱟᱥᱟ ᱠᱚ ᱫᱚᱠᱷᱚᱞ ᱠᱮᱫᱟ ᱠᱚ᱾ ᱟᱞᱮ ᱠᱷᱚᱱ ᱚᱠᱟ ᱪᱮᱛᱟᱱ ᱧᱚᱜ ᱱᱚᱰᱮ ᱵᱤᱨ ᱥᱩᱨ ᱜᱮᱭᱟ ᱵᱟᱝ, ᱟᱞᱮ ᱫᱚ, ᱟᱞᱮ ᱠᱷᱚᱱ ᱚᱱᱛᱮ ᱫᱚ ᱵᱤᱨ᱾ ᱛᱚ ᱚᱱᱟᱛᱮ ᱚᱸᱰᱮ ᱫᱚ ᱡᱚᱛᱚ ᱢᱮᱪᱚᱜ ᱜᱮ, ᱫᱚᱦᱲᱟ ᱛᱮ ᱦᱚᱲ ᱦᱚᱸ ᱵᱟᱠᱚ ᱦᱮᱡ ᱨᱩᱣᱟᱹᱲ ᱵᱟᱲᱟ ᱞᱮᱱᱟ᱾ ᱦᱮᱡ ᱵᱟᱲᱟ ᱞᱮᱱᱟ ᱠᱚ, ᱛᱚ ᱚᱱᱮ ᱡᱟᱦᱟᱸ ᱡᱟᱭᱜᱟ ᱥᱟᱨᱵᱷᱮ ᱦᱩᱭᱱᱟ, ᱚᱱᱟ ᱥᱟᱨᱵᱷᱮ ᱠᱚᱨᱮ ᱦᱚᱸ ᱩᱱᱠᱩ ᱜᱮᱠᱚ ᱛᱟᱲᱟᱢ ᱟᱹᱪᱩᱨ ᱠᱮᱫᱟ, ᱵᱚᱰᱚ ᱵᱚᱭᱦᱟ ᱠᱚᱜᱮ᱾ ᱟᱫᱚ ᱚᱱᱮ ᱚᱱᱠᱟ᱾ ᱟᱨ ᱱᱤᱛᱚᱜ ᱟᱹᱰᱤ ᱜᱟᱱ ᱥᱟᱱᱛᱟᱲ ᱠᱚᱜᱮ ᱡᱟᱭᱜᱟ ᱦᱟᱥᱟ ᱵᱟᱹᱱᱩᱜ ᱛᱟᱠᱚᱣᱟ, ᱡᱟᱦᱟᱸᱭ ᱫᱚ ᱱᱤᱛ ᱦᱟᱹᱵᱤᱡ ᱠᱮᱢᱯ ᱨᱮ ᱯᱩᱨᱟᱹ ᱢᱮᱱᱟᱜ ᱠᱚᱣᱟ᱾ ᱱᱚᱰᱮ ᱡᱟᱦᱟᱸᱭ ᱟᱞᱮ ᱥᱩᱨ ᱨᱮ ᱢᱮᱱᱟᱜᱼᱟ ᱠᱩᱪᱩᱜᱟᱸᱣ ᱠᱮᱢᱯ, ᱠᱩᱪᱩᱜᱟᱸᱣ ᱠᱮᱢᱯ ᱨᱮᱦᱚᱸ ᱟᱭᱢᱟ ᱥᱟᱱᱛᱟᱲ ᱢᱮᱱᱟᱜ ᱠᱚᱣᱟ᱾ ᱤᱱᱟᱹ ᱠᱟᱛᱮ ᱱᱟᱛᱮ ᱥᱤᱨᱟᱢᱯᱩᱨ ᱥᱮᱫ ᱢᱮᱱᱟᱜᱼᱟ, ᱚᱸᱰᱮ ᱦᱚᱸ ᱚᱠᱚᱭ ᱫᱚ ᱪᱟ ᱵᱟᱜᱟᱱ ᱠᱚᱨᱮ ᱢᱮᱱᱟᱜ ᱠᱚᱣᱟ, ᱚᱠᱚᱭ ᱫᱚ ᱡᱟᱭᱜᱟ ᱡᱩᱢᱤ ᱵᱟᱹᱱᱩᱜ ᱛᱮ ᱦᱚᱸᱜᱼᱚ ᱱᱚᱛᱮ ᱟᱨᱦᱚᱸ ᱱᱚᱛᱮ ᱳᱭᱮᱥᱴ ᱵᱮᱝᱜᱚᱞ ᱱᱟᱠᱷᱟ ᱠᱚ ᱵᱚᱞᱚ ᱟᱠᱟᱱᱟ, ᱥᱤᱞᱤᱜᱩᱲᱤ ᱪᱟᱭ ᱵᱟᱜᱟᱱ ᱨᱮ ᱢᱮᱱᱟᱜ ᱠᱚᱣᱟ᱾ ᱚᱱᱮ ᱚᱱᱠᱟ ᱢᱮᱱᱟᱜ ᱠᱚᱜᱮᱭᱟ᱾ ᱩᱱᱟᱹᱜ ᱠᱷᱚᱛᱤ ᱮᱠᱮᱵᱟᱨᱮ ᱚᱱᱠᱟ ᱠᱟᱱᱟ᱾ ᱦᱮᱸ, ᱦᱮᱸ᱾ ᱢᱮᱱᱠᱷᱟᱱ ᱦᱮᱸ, ᱱᱤᱛ ᱫᱷᱟᱹᱨᱤᱡ ᱥᱚᱨᱠᱟᱨ ᱫᱟᱨᱟᱭ ᱠᱷᱚᱱ ᱪᱮᱫ ᱦᱚᱸ ᱜᱚᱲᱚ ᱥᱩᱵᱤᱫᱷᱟ ᱵᱟᱝ ᱧᱮᱞᱚᱜ ᱠᱟᱱᱟ ᱟᱨ ᱵᱟᱝ ᱧᱟᱢ ᱠᱟᱱᱟ᱾ ᱟᱪᱪᱷᱟ, ᱡᱟᱦᱟᱸ ᱞᱮᱠᱟ ᱫᱚ ᱢᱟᱱᱮ ᱮᱴᱟᱜ ᱮᱴᱟᱜ ᱥᱴᱮᱴ ᱠᱚᱨᱮ ᱡᱟᱦᱟᱸ ᱧᱮᱞ ᱟᱠᱟᱱᱟ ᱡᱮ ᱥᱚᱨᱠᱟᱨ ᱜᱚᱲᱚᱭ ᱮᱢᱟ ᱠᱚ ᱜᱮᱭᱟᱭ, ᱴᱟᱠᱟ ᱠᱚ ᱮᱢᱟ ᱠᱚ ᱜᱮᱭᱟ, ᱟᱭᱢᱟ ᱜᱟᱱ ᱩᱱᱤᱭᱟᱜ ᱭᱳᱡᱚᱱᱟ ᱛᱟᱦᱮᱱ ᱛᱟᱭᱟ, ᱡᱟᱦᱟᱸ ᱞᱮᱠᱟ ᱵᱷᱟᱱᱰᱟᱨ ᱠᱚ, ᱞᱚᱠᱠᱷᱤ ᱵᱷᱟᱱᱰᱟᱨ᱾ ᱦᱳᱭ, ᱦᱳᱭ᱾ ᱮᱱᱠᱷᱟᱱ ᱟᱥᱟᱢ ᱨᱮ, ᱟᱥᱟᱢ ᱥᱚᱨᱠᱟᱨᱟᱜ ᱛᱚᱨᱚᱯ ᱠᱷᱚᱱᱟᱜ ᱚᱱᱮ ᱚᱱᱠᱟᱱᱟᱜ ᱪᱮᱫ ᱪᱮᱫ ᱚᱱᱠᱟ ᱜᱚᱲᱚ ᱠᱚᱯᱮ ᱧᱟᱢ ᱟᱠᱟᱫᱟ ᱥᱮ ᱵᱟᱝ? ᱚᱱᱠᱟ ᱜᱚᱲᱚ ᱠᱚ ᱞᱮᱠᱟ ᱢᱟ ᱡᱟ ᱧᱟᱢ ᱟᱠᱟᱱᱟ, ᱚᱱᱮ ᱱᱚᱜᱼᱚᱭ ᱜᱮ ᱦᱟᱸᱜ, ᱚᱱᱮ ᱨᱮᱥᱚᱱ ᱢᱟᱠᱚ ᱧᱟᱢᱮᱫ ᱠᱟᱱ ᱜᱮ, ᱚᱱᱟ ᱦᱚᱸ ᱧᱟᱢᱚᱜ ᱠᱟᱱ ᱜᱮᱭᱟ᱾ ᱨᱮᱥᱚᱱ ᱟᱨ ᱯᱮ ᱧᱟᱢᱮᱫᱟ? ᱦᱮᱸ, ᱚᱱᱟ ᱦᱚᱸ ᱧᱟᱢᱚᱜ ᱠᱟᱱ ᱜᱮᱭᱟ᱾ ᱟᱨ ᱚᱱᱟ ᱠᱷᱚᱱ ᱵᱟᱫ ᱛᱮ ᱯᱩᱭᱥᱟᱹ ᱠᱚᱠᱚ ᱮᱢᱟ ᱠᱚ ᱜᱮᱭᱟ, ᱡᱟᱦᱟᱸ ᱞᱮᱠᱟ ᱟᱭᱳ ᱦᱚᱲ ᱠᱚ ᱯᱩᱭᱥᱟᱹ ᱠᱚᱠᱚ ᱮᱢᱟ ᱠᱚ ᱜᱮᱭᱟ, ᱚᱱᱟ ᱠᱚ? ᱦᱳᱭ, ᱚᱱᱟ ᱠᱚ ᱪᱮᱫ ᱪᱚ ᱢᱤᱫᱴᱮᱱ ᱠᱚ ᱢᱮᱛᱟᱜ ᱠᱟᱱ ᱛᱟᱦᱮᱱᱟ, ᱦᱮᱡ ᱟᱠᱟᱱᱟ, ᱯᱷᱤᱞᱟᱯ ᱵᱟᱲᱟᱣ ᱠᱟᱜᱼᱟ ᱠᱚ ᱟᱭᱳ ᱦᱚᱲᱟᱜ ᱜᱮ᱾ ᱧᱟᱢ ᱠᱚᱫᱚ ᱠᱚ ᱧᱟᱢ ᱫᱟ, ᱰᱷᱮᱨ ᱠᱟᱭ ᱜᱮ ᱵᱟᱠᱚ ᱧᱟᱢ ᱠᱟᱫᱟ, ᱰᱷᱮᱨ ᱠᱟᱭ ᱜᱮ᱾ ᱟᱹᱰᱤ ᱛᱷᱚᱲᱟ ᱛᱷᱚᱲᱤ ᱚᱱᱟ ᱦᱚᱸᱠᱚ ᱧᱟᱢ ᱵᱟᱲᱟᱭᱮᱫᱟ ᱢᱤᱫ ᱵᱟᱨᱭᱟ᱾ ᱢᱮᱱᱠᱷᱟᱱ ᱯᱨᱟᱭ ᱡᱮᱞᱮᱠᱟ ᱡᱚᱛᱚ ᱞᱮᱠᱟ ᱧᱟᱢᱚᱜ ᱡᱟᱹᱨᱩᱲ, ᱚᱱᱠᱟ ᱫᱚ ᱵᱟᱝ, ᱵᱟᱠᱚ ᱧᱟᱢ ᱠᱟᱫᱟ᱾ ᱮᱱᱛᱮ ᱠᱷᱟᱱ, ᱟᱨ ᱡᱟᱦᱟᱸ ᱞᱮᱠᱟ ᱵᱚᱱ ᱠᱟᱛᱷᱟ ᱧᱚᱜᱚᱜᱼᱟ, ᱡᱟᱦᱟᱸ ᱞᱮᱠᱟ ᱟᱥᱟᱢ ᱨᱮ ᱦᱚᱸᱜᱼᱚᱭ ᱟᱵᱚᱱᱟᱜ ᱡᱟᱦᱟᱸ ᱥᱟᱱᱛᱟᱲ ᱠᱚᱣᱟᱜ ᱵᱚᱸᱜᱟ ᱵᱩᱨᱩ, ᱚᱱᱛᱮ ᱨᱮ ᱚᱠᱟ ᱞᱮᱠᱟ ᱠᱚ ᱢᱟᱱᱟᱣ ᱵᱟᱛᱟᱣ ᱜᱮᱭᱟ? ᱵᱚᱸᱜᱟ ᱵᱩᱨᱩ ᱫᱚ ᱱᱚᱛᱮ ᱫᱚ ᱴᱷᱤᱠ ᱜᱮ ᱢᱟᱱᱟᱣ ᱵᱟᱛᱟᱣᱟ ᱟᱞᱮ ᱟᱹᱛᱩ ᱨᱮᱦᱚᱸ, ᱡᱟᱦᱟᱸ ᱞᱮᱠᱟ ᱱᱚᱜᱼᱚᱭ ᱱᱟᱦᱟᱜ ᱱᱤᱛᱚᱜ ᱢᱟ ᱵᱟᱦᱟ ᱵᱚᱸᱜᱟ ᱫᱟᱨᱟᱭ ᱠᱟᱱᱟ, ᱵᱟᱦᱟ ᱠᱚ ᱥᱮᱴᱮᱨᱚᱜ ᱠᱟᱱᱟ᱾ ᱛᱚ ᱥᱚᱨᱦᱟᱭ ᱠᱚᱦᱚᱸ, ᱥᱚᱨᱦᱟᱭ ᱢᱟ ᱯᱟᱨᱚᱢᱮᱱ ᱛᱟᱵᱚᱱ, ᱱᱚᱛᱮ ᱫᱚ 14 ᱛᱟᱹᱨᱤᱠᱷ ᱠᱷᱚᱱ ᱟᱞᱮ ᱥᱮᱫ ᱫᱚ ᱥᱚᱨᱦᱟᱭ ᱦᱩᱭᱩᱜ ᱠᱟᱱᱟ, 14 ᱡᱟᱱᱩᱣᱟᱨᱤ ᱠᱷᱚᱱ, ᱡᱟᱦᱟᱸ ᱫᱚ ᱥᱟᱠᱨᱟᱛ ᱩᱱ ᱦᱤᱞᱳᱜ ᱵᱚᱞᱚᱜ ᱠᱟᱱ ᱞᱮᱠᱟ ᱤᱭᱟᱹ ᱛᱮᱫᱚ ᱦᱩᱭᱩᱜ ᱠᱟᱱᱟ᱾ ᱮᱱᱛᱮᱫ ᱥᱚᱝᱠᱨᱟᱱᱛᱤ ᱮᱴᱟᱜ ᱡᱟᱹᱛ ᱫᱚ ᱵᱟᱠᱚ ᱢᱟᱱᱟᱣᱮᱫ ᱛᱮ, ᱚᱱᱟ 14 ᱛᱟᱹᱨᱤᱠᱷ, 14 ᱡᱟᱱᱩᱣᱟᱨᱤ ᱫᱚ ᱱᱚᱛᱮ ᱫᱚ ᱩᱱ ᱦᱤᱞᱳᱜ ᱫᱚ ᱩᱢᱩᱜ ᱠᱟᱱᱟᱞᱮ᱾ ᱟᱨ ᱡᱟᱦᱟᱸ ᱛᱤᱱᱟᱹᱜ ᱯᱚᱨᱚᱵᱽ ᱯᱤᱲᱟᱹ ᱢᱮᱱᱟᱜᱼᱟ, ᱵᱩᱡᱷᱟᱹᱣ ᱠᱟᱢ, ᱮᱨᱚᱜ ᱡᱟᱱᱛᱷᱟᱲ, ᱮᱨᱚᱜ ᱡᱟᱱᱛᱷᱟᱲ, ᱵᱟᱦᱟ, ᱤᱱᱟᱹ ᱠᱟᱛᱮᱫ ᱢᱮᱱᱟᱜᱼᱟ ᱥᱚᱨᱦᱟᱭ, ᱤᱱᱟᱹ ᱠᱚᱜᱮ ᱵᱚᱸᱜᱟ ᱵᱟᱲᱟ ᱦᱩᱭᱩᱜ ᱠᱟᱱᱟ᱾ ᱟᱨ ᱡᱟᱦᱟᱸ ᱢᱟᱜ ᱢᱚᱬᱮ ᱠᱚ ᱢᱮᱱᱟᱜ ᱠᱟᱱ, ᱱᱚᱣᱟ ᱠᱚᱫᱚ ᱦᱟᱸᱜ ᱟᱫᱚᱜ ᱠᱟᱱᱟ, ᱡᱟᱦᱟᱸ ᱦᱟᱹᱨᱭᱟᱹᱲ ᱡᱚᱢ ᱥᱤᱢ, ᱚᱱᱟ ᱠᱚ ᱟᱹᱰᱤ ᱡᱟᱭᱜᱟ ᱠᱚᱨᱮ ᱜᱮ ᱵᱟᱝ ᱵᱚᱸᱜᱟ ᱫᱚ ᱟᱹᱣᱨᱤᱧ ᱧᱮᱞ ᱛᱤᱭᱳᱜᱟ ᱱᱤᱛ ᱫᱷᱟᱹᱨᱤᱡ᱾ ᱱᱚᱜᱼᱚᱭ ᱢᱟᱜ ᱢᱚᱬᱮ ᱠᱚ᱾ ᱮᱠᱮᱵᱟᱨᱮ, ᱮᱱᱠᱷᱟᱱ ᱟᱥᱟᱢ ᱨᱮ ᱥᱟᱱᱛᱟᱲ ᱠᱚᱫᱚ ᱪᱮᱫ ᱪᱮᱫ ᱨᱤᱞᱤᱡᱚᱱ ᱠᱚ ᱢᱟᱱᱟᱣ ᱜᱮᱭᱟ? ᱪᱮᱫ ᱪᱮᱫ ᱫᱷᱚᱨᱚᱢ ᱠᱚ ᱢᱟᱱᱟᱣᱮᱫ ᱜᱮᱭᱟ? ᱱᱚᱰᱮ ᱫᱚ ᱵᱩᱡᱷᱟᱹᱣ ᱠᱟᱢ ᱢᱤᱫ ᱞᱮᱠᱟ ᱛᱮᱫᱚ ᱡᱟᱹᱥᱛᱤ ᱠᱟᱭᱛᱮ ᱠᱚᱱᱵᱷᱟᱨᱴᱮᱰ ᱜᱮ ᱢᱮᱱᱟᱜ ᱠᱚᱣᱟ, ᱡᱟᱦᱟᱸᱭ ᱫᱚ ᱠᱷᱨᱤᱥᱴᱟᱱ ᱨᱮᱠᱚ ᱠᱚᱱᱵᱷᱟᱨᱴ ᱠᱟᱱᱟ᱾ ᱤᱱᱟᱹ ᱠᱟᱛᱮ ᱡᱟᱹᱥᱛᱤ ᱠᱟᱭᱛᱮ ᱢᱚᱱᱫᱤᱨ, ᱱᱩᱠᱩ ᱢᱩᱨᱛᱤ ᱠᱚᱠᱚ ᱯᱩᱡᱟᱹ ᱵᱟᱲᱟ ᱟᱠᱚ ᱠᱟᱱᱟ, ᱢᱩᱨᱛᱤ ᱥᱮᱵᱚᱠ ᱠᱚᱦᱚᱸ ᱢᱮᱱᱟᱜ ᱠᱚᱣᱟ ᱟᱵᱚ ᱥᱟᱱᱛᱟᱲ ᱜᱮ᱾ ᱚᱱᱟ ᱠᱚ ᱢᱤᱫ ᱫᱚ ᱢᱮᱱᱫᱟ ᱠᱷᱨᱤᱥᱴᱤᱭᱟᱱ ᱦᱤᱱᱫᱩ, ᱡᱚᱛᱚ ᱠᱚ ᱵᱟᱲᱟᱭᱟ ᱱᱚᱰᱮ ᱫᱚ ᱠᱷᱨᱤᱥᱴᱤᱭᱟᱱ ᱟᱨ ᱦᱤᱱᱫᱩ ᱠᱟᱱᱟ ᱵᱚᱱ᱾ ᱟᱹᱰᱤ ᱥᱮᱫᱟᱭ ᱠᱷᱚᱱ ᱠᱟᱹᱴᱤᱡ ᱠᱷᱚᱱ ᱞᱤᱧ ᱟᱸᱡᱚᱢ ᱟᱹᱜᱩ ᱠᱟᱜᱼᱟ, ᱠᱟᱹᱴᱤᱡ ᱠᱷᱚᱱ ᱞᱤᱧ ᱟᱸᱡᱚᱢ ᱟᱹᱜᱩ ᱠᱟᱜᱼᱟ ᱠᱷᱨᱤᱥᱴᱤᱭᱟᱱ ᱫᱷᱚᱨᱢᱚ ᱫᱚ ᱵᱟᱨᱭᱟ ᱜᱮᱭᱟ᱾ ᱚᱱᱠᱟ ᱠᱟᱹᱴᱤᱡ ᱠᱷᱚᱱ ᱠᱚ ᱞᱟᱹᱭ ᱥᱮᱬᱟ ᱟᱹᱜᱩ ᱟᱠᱟᱫ ᱞᱮ ᱛᱚ, ᱫᱷᱚᱨᱢᱚ ᱫᱚ ᱵᱟᱨᱭᱟ ᱜᱮᱭᱟ, ᱢᱤᱫᱴᱮᱡ ᱫᱚ ᱠᱷᱨᱤᱥᱴᱟᱱ, ᱢᱤᱫᱴᱮᱡ ᱫᱚ ᱦᱤᱱᱫᱩ᱾ ᱦᱮᱸ, ᱚᱱᱟᱛᱮ ᱤᱧ ᱦᱚᱧ ᱵᱷᱟᱹᱵᱤᱛᱚᱜ ᱠᱟᱱᱟ ᱠᱟᱹᱴᱤᱡ ᱠᱷᱚᱱ ᱦᱤᱱᱫᱩ ᱠᱟᱱᱟᱞᱮ ᱟᱞᱮ ᱫᱚ, ᱠᱷᱨᱤᱥᱴᱟᱱ᱾ ᱵᱟᱫᱽ ᱨᱮ ᱛᱷᱚᱲᱟ ᱵᱟᱰᱟᱭ ᱠᱮᱫᱟ, ᱯᱟᱲᱦᱟᱣ ᱯᱟᱲᱦᱟᱣ ᱛᱮ, ᱯᱟᱲᱦᱟᱣ ᱯᱟᱲᱦᱟᱣ ᱛᱮ ᱵᱟᱰᱟᱭ ᱠᱮᱫᱟ ᱠᱤ ᱦᱤᱱᱫᱩ ᱫᱚᱵᱚᱱ ᱵᱟᱝ ᱠᱟᱱᱟ, ᱢᱩᱨᱛᱤ ᱯᱩᱡᱟᱹ ᱫᱚ ᱵᱟᱝ ᱜᱟᱱᱚᱜ ᱛᱟᱵᱚᱱᱟ ᱟᱵᱚ ᱫᱚ᱾ ᱛᱚ ᱩᱱᱟᱹᱜ ᱛᱟᱭᱚᱢ ᱫᱚ ᱟᱨ ᱠᱟᱹᱴᱤᱡ ᱠᱷᱚᱱ ᱤᱧ ᱦᱚᱧ ᱧᱮᱞ ᱟᱹᱜᱩ ᱠᱚᱣᱟ, ᱟᱹᱛᱩ ᱠᱚᱨᱮ ᱠᱚ ᱯᱩᱡᱟᱹ ᱵᱟᱲᱟ ᱮᱴᱟᱜ ᱦᱚᱲᱟᱜ ᱜᱷᱟᱨᱚᱸᱡᱽ ᱨᱮ ᱞᱚᱠᱠᱷᱤ ᱯᱩᱡᱟᱹ ᱠᱚ᱾ ᱦᱳᱭ, ᱟᱫᱚ ᱤᱧ ᱫᱚ ᱜᱚᱜᱚᱧ ᱠᱩᱞᱤᱭᱮᱭᱟ ᱟᱞᱮ ᱨᱮᱱ, ᱟᱵᱚ ᱫᱚ ᱪᱮᱫᱟᱜ ᱵᱚᱱ ᱯᱩᱡᱟᱹᱜᱼᱟ? ᱟᱵᱚᱣᱟᱜ ᱫᱚ ᱵᱟᱝ ᱠᱟᱱᱟ, ᱩᱱᱤ ᱫᱚᱭ ᱞᱟᱹᱭᱟ᱾ ᱛᱚᱵᱮ ᱦᱟᱹᱱᱠᱩ ᱠᱚ ᱯᱩᱡᱟᱹᱜ ᱠᱟᱱᱟ, ᱩᱱᱠᱩ ᱡᱚᱛᱚ ᱠᱚ ᱯᱩᱡᱟᱹᱜᱼᱟ᱾ ᱢᱮᱱᱠᱷᱟᱱ ᱤᱧ ᱫᱚ ᱵᱟᱹᱧ ᱵᱟᱲᱟᱭ ᱠᱟᱱ ᱛᱟᱦᱮᱱᱟ, ᱟᱞᱮ ᱜᱷᱟᱨᱚᱸᱡᱽ ᱨᱮᱫᱚ ᱱᱚᱣᱟ ᱠᱚᱫᱚ ᱵᱟᱝ ᱪᱟᱞᱟᱜᱼᱟ, ᱵᱟᱠᱚ ᱯᱩᱡᱟᱹᱜᱼᱟ ᱛᱮ, ᱟᱨ ᱜᱚᱜᱚ ᱵᱟᱵᱟ ᱵᱟᱹᱠᱤᱱ ᱯᱩᱡᱟᱹᱜᱼᱟ ᱯᱟᱹᱦᱤᱞ ᱠᱷᱚᱱ ᱜᱮ᱾ ᱟᱫᱚ ᱱᱤᱛᱚᱜ ᱤᱧ ᱵᱩᱡᱷᱟᱹᱣ ᱮᱫᱟ, ᱚᱱᱟ ᱛᱮᱜᱮ ᱵᱟᱠᱚ ᱯᱩᱡᱟᱹᱜ ᱠᱟᱱ ᱛᱟᱦᱮᱱᱟ, ᱟᱞᱮᱭᱟᱜ ᱫᱚ ᱵᱟᱝ ᱠᱟᱱᱟ᱾ ᱛᱚ ᱟᱞᱮ ᱜᱷᱟᱨᱚᱸᱡᱽ ᱨᱮᱫᱚ ᱵᱟᱝ ᱯᱩᱡᱟᱹ ᱦᱩᱭ ᱠᱟᱱᱟ ᱚᱱᱟ ᱠᱚᱫᱚ᱾ ᱢᱟᱱᱮ ᱢᱤᱫᱴᱮᱡ ᱜᱟᱱ ᱦᱚᱸ ᱫᱤᱠᱩ ᱠᱚᱨᱮᱱ ᱵᱚᱸᱜᱟ ᱫᱚ ᱱᱤᱛ ᱦᱟᱹᱨᱤᱡ ᱯᱟᱞᱚᱱ, ᱮᱴᱟᱜ ᱜᱷᱟᱨᱚᱸᱡᱽ ᱫᱚᱠᱚ ᱯᱟᱞᱚᱱ ᱠᱟᱜ ᱠᱚᱣᱟ, ᱜᱷᱟᱨᱚᱸᱡᱽ ᱨᱮᱫᱚ ᱵᱟᱝ, ᱟᱞᱮ ᱜᱷᱟᱨᱚᱸᱡᱽ ᱨᱮᱫᱚ ᱵᱟᱝ ᱦᱩᱭ ᱠᱟᱱᱟ᱾ ᱟᱨ ᱵᱟᱹᱧ ᱧᱮᱞ ᱟᱹᱜᱩ ᱠᱟᱜᱼᱟ᱾ ᱟᱨ ᱥᱩᱨ ᱥᱩᱯᱩᱨ ᱨᱮᱫᱚ ᱯᱩᱡᱟᱹᱜ ᱠᱟᱱ ᱜᱮᱭᱟ ᱠᱚ ᱟᱭᱢᱟ ᱞᱟᱹᱴᱩ ᱞᱟᱹᱴᱩ, ᱱᱚᱰᱮ ᱚᱠᱟ ᱫᱚ ᱫᱩᱨᱜᱟ ᱯᱩᱡᱟ ᱠᱚ ᱢᱮᱛᱟᱜ ᱠᱟᱱᱟ, ᱚᱱᱟ ᱠᱚᱦᱚᱸ ᱪᱟᱞᱟᱜ ᱠᱟᱱᱟ ᱞᱟᱹᱴᱩ ᱞᱟᱹᱴᱩ, ᱮᱠᱮᱱ ᱥᱟᱱᱛᱟᱲ ᱞᱩᱝᱜᱤ ᱯᱟᱹᱧᱪᱤ ᱛᱮᱠᱚ ᱵᱟᱸᱫᱮ ᱠᱟᱠᱚᱣᱟ, ᱫᱩᱨᱜᱟ ᱠᱚ, ᱞᱚᱠᱠᱷᱤ ᱠᱚ, ᱱᱚᱜᱼᱚ ᱱᱚᱝᱠᱟ᱾ ᱡᱚᱛᱚ ᱥᱟᱱᱛᱟᱲ ᱟᱹᱛᱩ ᱨᱮᱜᱮ ᱢᱟᱱᱮ ᱞᱚᱠᱠᱷᱤ ᱵᱚᱸᱜᱟ, ᱫᱩᱨᱜᱟᱹ ᱵᱚᱸᱜᱟ ᱫᱚ ᱢᱟᱱᱮ ᱞᱩᱝᱜᱤ ᱯᱟᱹᱧᱪᱤ ᱛᱮᱠᱚ ᱵᱚᱸᱜᱟ, ᱢᱟᱱᱮ ᱵᱟᱸᱫᱮᱭᱟ ᱠᱚ, ᱛᱟᱨᱯᱚᱨᱮ ᱠᱚ ᱵᱚᱸᱜᱟᱜᱼᱟ᱾ ᱦᱳᱭ, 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 ᱦᱳᱭ᱾ ᱟᱪᱪᱷᱟ, ᱟᱪᱪᱷᱟ᱾ ᱱᱩᱠᱩ ᱟᱭᱢᱟ ᱜᱟᱱ ᱡᱟᱭᱜᱟ ᱨᱮ ᱧᱮᱞ ᱟᱹᱜᱩ ᱠᱟᱱᱟ᱾ ᱟᱫᱚ ᱱᱮᱛᱟᱨ ᱦᱟᱹᱵᱤᱡ ᱦᱚᱸ ᱧᱮᱞᱚᱜ ᱠᱟᱱ ᱜᱮᱭᱟ᱾ ᱟᱫᱚ ᱩᱱ ᱠᱷᱚᱡ ᱜᱮ ᱚᱱᱟ ᱠᱚ ᱵᱚᱸᱜᱟ ᱵᱩᱨᱩ ᱨᱮᱫᱚ ᱵᱟᱹᱧ ᱥᱩᱨᱩᱜᱼᱟ ᱤᱧ ᱫᱚ, ᱵᱟᱹᱧ ᱪᱟᱞᱟᱜᱼᱟ ᱚᱱᱟ ᱠᱚᱨᱮ᱾ ᱵᱚᱸᱜᱟ ᱵᱩᱨᱩ ᱠᱚ ᱦᱩᱭ ᱦᱚᱪᱚᱭᱟ ᱞᱟᱹᱴᱩ ᱞᱟᱹᱴᱩ, ᱦᱚᱲ ᱠᱩᱥᱤ ᱠᱚ ᱡᱟᱣᱨᱟᱜᱼᱟ᱾ ᱟᱵᱚ ᱥᱟᱱᱛᱟᱲ ᱨᱮᱜᱮ ᱩᱱᱟᱹᱜ ᱡᱩᱣᱟᱹᱱ ᱠᱩᱲᱤ ᱠᱚᱲᱟ ᱟᱹᱰᱤ ᱰᱷᱮᱨ ᱫᱤᱠᱩᱣᱟᱜ ᱵᱚᱸᱜᱟ ᱨᱮ ᱢᱤᱫᱴᱮᱱ ᱜᱟᱱ ᱦᱚᱸ ᱫᱤᱠᱩ ᱫᱚ ᱵᱟᱢ ᱧᱮᱞ ᱛᱤᱭᱳᱜᱮᱭᱟ ᱚᱸᱰᱮ᱾ ᱫᱤᱠᱩ ᱨᱮᱱ ᱢᱤᱫᱴᱮᱱ ᱜᱟᱱ ᱦᱚᱸ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱢ ᱧᱮᱞ ᱛᱤᱭᱳᱜᱮᱭᱟ, ᱮᱠᱮᱱ ᱟᱵᱚ ᱥᱟᱱᱛᱟᱲ ᱨᱮᱱ ᱜᱮ, ᱮᱠᱮᱱ ᱥᱟᱱᱛᱟᱲ ᱟᱹᱫᱤᱵᱟᱹᱥᱤ ᱜᱮ ᱚᱱᱟ ᱠᱚᱨᱮ᱾ ᱜᱚᱴᱟ ᱧᱤᱫᱟᱹᱭ ᱮᱱᱮᱡ ᱵᱟᱲᱟᱭᱟ, ᱫᱚᱱ ᱵᱟᱲᱟᱭᱟ, ᱤᱱᱟᱹ ᱠᱚᱜᱮ᱾ ᱟᱨ ᱚᱱᱛᱮ ᱨᱮ ᱡᱟᱦᱟᱸ ᱞᱮᱠᱟ ᱟᱥᱟᱢ ᱨᱮ ᱦᱚᱸᱜᱼᱚᱭ ᱡᱟᱦᱟᱸ ᱞᱮᱠᱟ ᱱᱮ ᱜᱷᱟᱹᱲᱤᱡ ᱧᱮᱞᱚᱜ ᱠᱟᱱᱟ ᱡᱟᱹᱥᱛᱤ ᱰᱟᱵᱩᱝ ᱠᱚ ᱫᱚᱢᱮ ᱡᱟᱹᱥᱛᱤ ᱪᱟᱞᱟᱜ ᱜᱮᱭᱟ, ᱮᱱᱠᱷᱟᱱ ᱟᱥᱟᱢ ᱨᱮ ᱚᱱᱟ ᱨᱮᱱᱟᱜ ᱥᱤᱪᱩᱭᱮᱥᱚᱱ ᱚᱠᱟ ᱞᱮᱠᱟ? ᱰᱟᱵᱩᱝ ᱨᱮᱱᱟᱜ ᱥᱤᱪᱩᱭᱮᱥᱚᱱ ᱫᱚ ᱟᱹᱣᱨᱤ ᱧᱮᱞᱚᱜᱼᱟ ᱱᱤᱛ ᱦᱟᱹᱨᱤᱡ ᱛᱮᱦᱚᱸ ᱟᱥᱟᱢ ᱨᱮᱫᱚ᱾ ᱚᱱᱮ ᱚᱱᱠᱟ ᱠᱚ ᱦᱤᱞᱟᱹᱣ ᱵᱟᱲᱟᱭ, ᱚᱱᱠᱟ ᱫᱚ ᱵᱟᱝ ᱧᱮᱞ ᱟᱠᱟᱱᱟ᱾ ᱟᱫᱚ ᱠᱷᱟᱹᱞᱤ ᱚᱱᱮ ᱥᱴᱮᱡᱽ ᱯᱨᱳᱜᱨᱟᱢ ᱠᱚᱜᱮ ᱫᱚᱦᱚ ᱵᱟᱲᱟᱭᱟ, ᱚᱱᱟ ᱠᱚᱨᱮ ᱜᱮᱠᱚ ᱦᱤᱞᱟᱹᱣ ᱵᱟᱲᱟᱜᱼᱟ᱾ ᱟᱫᱚ ᱩᱱᱟᱹᱜ, ᱟᱫᱚ ᱛᱤᱱᱟᱹᱜ ᱜᱟᱱ ᱦᱟᱸᱜ ᱡᱟᱹᱥᱛᱤ ᱪᱟᱞᱟᱜᱼᱟ? ᱱᱤᱛᱚᱜ ᱫᱚ ᱵᱟᱹᱭ ᱵᱟᱹᱭ ᱛᱮ ᱱᱚᱜᱼᱚᱭ ᱱᱮᱥ ᱡᱟᱦᱟᱸ ᱚᱸᱰᱮ ᱦᱩᱭ ᱵᱟᱲᱟᱭᱮᱫ ᱛᱟᱦᱮᱸ ᱠᱚ ᱱᱟᱭᱤᱴ ᱯᱨᱳᱜᱨᱟᱢ ᱠᱚ ᱪᱮᱫ ᱠᱚ, ᱫᱩᱨᱜᱟᱹ ᱯᱩᱡᱟᱹ ᱢᱤᱫ ᱴᱷᱮᱱ ᱜᱮ ᱦᱩᱭ ᱞᱮᱱᱟ ᱱᱮᱥ ᱫᱚ ᱫᱩᱨᱜᱟᱹ ᱯᱩᱡᱟᱹ ᱫᱚ, ᱢᱤᱫ ᱴᱷᱮᱱ ᱫᱚᱠᱚ ᱵᱚᱱᱫᱚ ᱠᱮᱫᱟ ᱠᱚ᱾ ᱚᱸᱰᱮ ᱫᱚ ᱵᱩᱡᱷᱟᱹᱣ ᱠᱮᱫᱟ ᱠᱚ ᱡᱟᱹᱱᱤᱡ ᱵᱟᱹᱭ ᱵᱟᱹᱭ ᱛᱮ ᱥᱟᱱᱛᱟᱲ ᱠᱚᱦᱚᱸ, ᱚᱸᱰᱮ ᱫᱚᱠᱚ ᱵᱚᱱᱫᱚ ᱠᱮᱫᱟ᱾ ᱱᱟᱭᱤᱴ ᱫᱷᱟᱢᱟᱠᱟ ᱠᱚᱫᱚ ᱱᱤᱛᱚᱜ ᱫᱚ ᱱᱟᱭᱤᱴ ᱯᱨᱳᱜᱨᱟᱢ ᱫᱚ ᱵᱟᱹᱭ ᱵᱟᱹᱭ ᱛᱮᱠᱚ ᱵᱚᱱᱫᱚ ᱤᱫᱤᱭ ᱫᱟᱠᱚ᱾ ᱟᱫᱚ ᱦᱩᱭ ᱫᱟᱲᱮᱭᱟᱜᱼᱟ, ᱵᱩᱡᱷᱟᱹᱣ ᱤᱫᱤᱭ ᱫᱟᱠᱚ ᱱᱟᱦᱟᱜ ᱵᱟᱹᱭ ᱵᱟᱹᱭ ᱛᱮ, ᱡᱩᱢᱤᱫᱚᱜ ᱥᱮᱫ ᱠᱚ ᱦᱤᱡᱩᱜ ᱠᱟᱱᱟ᱾ ᱱᱤᱛᱚᱜ ᱧᱮᱞᱚᱜ ᱠᱟᱱᱟ ᱵᱚᱨᱛᱚᱢᱟᱱ, ᱟᱨᱦᱚᱸ ᱞᱟᱦᱟ ᱥᱮᱫ ᱪᱮᱫ ᱪᱤᱠᱟᱹᱜ ᱠᱟᱱᱟ ᱦᱟᱸᱜ ᱧᱮᱞ ᱛᱮᱜᱮ ᱛᱟᱦᱮᱱ ᱦᱩᱭᱩᱜ ᱠᱟᱱᱟ᱾ ᱟᱥᱟᱢ ᱨᱮ ᱚᱲᱟᱜ ᱠᱚ ᱥᱟᱱᱛᱟᱲ ᱠᱚᱣᱟᱜ ᱚᱠᱟ ᱞᱮᱠᱟ? ᱛᱤᱱᱟᱹᱜ ᱜᱟᱱ ᱢᱟᱱᱮ ᱦᱟᱥᱟ ᱨᱮᱱᱟᱜ ᱚᱲᱟᱜ ᱛᱟᱠᱚ ᱥᱮ ᱢᱟᱱᱮ ᱯᱟᱠᱟ ᱨᱮᱱᱟᱜ ᱚᱲᱟᱜ ᱠᱚ ᱚᱠᱟ ᱞᱮᱠᱟ? ᱵᱟᱹᱲᱛᱤ ᱠᱟᱭᱛᱮ ᱟᱥᱟᱢ ᱨᱮᱫᱚ ᱱᱩᱠᱩ ᱟᱹᱛᱩ ᱰᱤᱦᱟᱹᱛ ᱨᱮᱜᱮ ᱵᱟᱹᱲᱛᱤ ᱠᱟᱭᱛᱮ ᱱᱤᱛᱚᱜ ᱫᱚ ᱟᱥᱟᱢ ᱨᱮᱭᱟᱜ ᱜᱮ, ᱦᱟᱥᱟ ᱨᱮᱭᱟᱜ ᱜᱮ ᱚᱲᱟᱜ ᱠᱚᱫᱚ, ᱟᱨ ᱠᱷᱩᱱᱴᱤ ᱠᱚᱫᱚ ᱵᱟᱹᱭ ᱵᱟᱹᱭ ᱛᱮ ᱱᱤᱛᱚᱜ ᱫᱚ ᱦᱟᱸᱜ ᱠᱚ ᱥᱤᱢᱤᱴ ᱠᱚ ᱢᱮᱱᱟᱜᱼᱟ᱾ ᱯᱟᱹᱦᱤᱞ ᱫᱚ ᱠᱟᱴ ᱠᱚᱛᱮ, ᱱᱤᱛᱚᱜ ᱫᱚ ᱡᱚᱛᱚ ᱜᱮ ᱪᱮᱛᱟᱱ ᱦᱚᱸ ᱚᱱᱟ ᱥᱟᱹᱲᱤᱢ ᱦᱚᱸ ᱯᱟᱹᱦᱤᱞ ᱫᱚ ᱥᱟᱹᱣᱲᱤ ᱛᱮ ᱫᱟᱞᱚᱵᱚᱜ ᱠᱟᱱ ᱛᱟᱦᱮᱱᱟ᱾ ᱱᱤᱛᱚᱜ ᱫᱚ ᱵᱟᱹᱭ ᱵᱟᱹᱭ ᱡᱚᱛᱚ ᱠᱚ ᱴᱤᱱ ᱛᱮᱠᱚ ᱞᱟᱜᱟᱣ ᱫᱟᱠᱚ, ᱴᱤᱱ, ᱡᱚᱛᱚ ᱴᱤᱱ ᱜᱮ ᱞᱟᱜᱟᱣ ᱵᱟᱲᱟᱜ ᱠᱟᱱᱟ᱾ ᱟᱨ ᱱᱤᱛᱚᱜ ᱫᱚ ᱢᱚᱰᱟᱨᱱ ᱪᱟᱞᱟᱜ ᱠᱟᱱᱟ, ᱵᱟᱹᱭ ᱵᱟᱹᱭ ᱛᱮ ᱚᱲᱟᱜ ᱠᱚᱦᱚᱸ ᱯᱟᱠᱟ ᱪᱟᱞᱟᱜ ᱠᱟᱱᱟ᱾ ᱦᱟᱥᱟ ᱚᱲᱟᱜ ᱫᱚ ᱵᱟᱹᱜᱤ ᱤᱫᱤᱭ ᱫᱟᱠᱚ, ᱚᱱᱮ ᱚᱱᱠᱟ᱾ ᱦᱟᱥᱟ ᱚᱲᱟᱜ ᱦᱚᱸ ᱢᱮᱱᱟᱜ ᱜᱮᱭᱟ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱛᱟᱦᱮᱸ ᱠᱟᱱᱟᱭ ᱡᱚᱭᱥᱟᱢ ᱴᱩᱰᱩ ᱜᱚᱢᱠᱮ, ᱡᱚᱯᱲᱟᱣ ᱨᱮ ᱛᱟᱦᱮᱸ ᱠᱟᱱᱟᱭ ᱟᱥᱟᱢ ᱠᱷᱚᱱᱟᱜ᱾ ᱡᱚᱭᱥᱟᱢ ᱴᱩᱰᱩ ᱜᱚᱢᱠᱮ, ᱮᱱᱠᱷᱟᱱ ᱢᱩᱪᱟᱹᱫ ᱨᱮ ᱟᱢ ᱪᱮᱫ ᱮᱢ ᱞᱟᱹᱭᱟ ᱟᱵᱚᱨᱮᱱ ᱫᱤᱥᱚᱢ ᱦᱚᱲ ᱠᱚᱴᱷᱮᱱ? ᱟᱢᱟᱜ ᱠᱟᱛᱷᱟ, ᱟᱢᱟᱜ ᱫᱤᱥ ᱦᱩᱫᱤᱥ ᱪᱮᱫ ᱢᱮᱥᱮᱡᱽ ᱮᱢ ᱯᱟᱥᱱᱟᱣᱟ? ᱫᱤᱥᱚᱢ ᱦᱚᱲ ᱠᱚᱴᱷᱮᱱ ᱤᱧᱟᱹᱜ ᱱᱤᱭᱟᱹᱜᱮ ᱫᱤᱥ ᱦᱩᱫᱤᱥ ᱯᱟᱥᱱᱟᱣ ᱨᱮᱱᱟᱜ ᱫᱚ ᱢᱮᱱᱟᱜᱼᱟ, ᱡᱮᱞᱮᱠᱟ ᱡᱟᱦᱟᱸᱭ ᱠᱚᱨᱮ, ᱡᱟᱦᱟᱸ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱ, ᱫᱮᱞᱟ ᱢᱤᱫ ᱛᱮᱵᱚᱱ ᱡᱩᱢᱤᱫᱚᱜ ᱢᱟ᱾ ᱟᱯᱟᱱ ᱟᱹᱯᱤᱱ ᱯᱚᱱᱚᱛ ᱨᱮ, ᱟᱨᱦᱚᱸ ᱯᱚᱱᱚᱛ ᱯᱚᱱᱚᱛ ᱨᱮ ᱡᱚᱛᱚ ᱦᱚᱲ ᱡᱩᱢᱤᱫ ᱞᱟᱹᱠᱛᱤ ᱟᱵᱚᱱᱟ᱾ ᱠᱷᱟᱡ ᱜᱚᱴᱟ ᱜᱮ ᱱᱤᱛᱚᱜ ᱦᱟᱞᱟᱛ ᱤᱧ ᱧᱮᱞ ᱵᱟᱲᱟᱭᱮᱫᱟ, ᱜᱚᱴᱟ ᱜᱮ ᱮᱠᱫᱚᱢ ᱟᱵᱚᱣᱟᱜ ᱫᱚ ᱵᱟᱹᱲᱤᱡ ᱪᱟᱵᱟᱭ ᱫᱟᱠᱚ ᱵᱟᱹᱭᱨᱤ ᱠᱚ ᱛᱮ᱾ ᱟᱵᱚ ᱢᱟᱱᱮ ᱛᱤᱱᱟᱹᱜ ᱠᱚ ᱰᱤᱵᱷᱟᱭᱤᱰ ᱮᱫ ᱵᱚᱱᱟ, ᱵᱟᱵᱚᱱ ᱵᱩᱡᱷᱟᱹᱣ ᱮᱫᱟ᱾ ᱟᱵᱚ ᱱᱚᱰᱮ ᱢᱤᱫᱴᱮᱱ ᱠᱚ ᱪᱟᱞᱟᱣ ᱮᱫᱟ ᱰᱤᱵᱷᱟᱭᱤᱰ ᱮᱱᱰ ᱨᱩᱞ᱾ ᱟᱵᱚ ᱫᱚ ᱱᱚᱰᱮ ᱫᱚ ᱵᱷᱟᱜᱽ ᱠᱟᱛᱮ ᱠᱚ ᱥᱟᱥᱚᱱᱮᱫ ᱵᱚᱱᱟ ᱱᱤᱛᱚᱜ, ᱢᱮᱱᱠᱷᱟᱱ ᱵᱩᱡᱷᱟᱹᱣ ᱵᱚᱱ ᱧᱟᱢ ᱮᱫᱟ, ᱚᱠᱚᱭ ᱫᱚ ᱯᱟᱹᱴᱤ ᱫᱷᱟᱨᱟ ᱛᱮᱠᱚ ᱵᱷᱟᱜᱽ ᱮᱫ ᱵᱚᱱᱟ, ᱚᱠᱚᱭ ᱫᱚ ᱫᱷᱚᱨᱚᱢ ᱫᱷᱟᱨᱟ ᱛᱮ, ᱵᱷᱤᱛᱨᱤ ᱵᱷᱤᱛᱨᱤ ᱛᱮᱠᱚ ᱵᱷᱟᱜᱽ ᱮᱫ ᱵᱚᱱᱟ, ᱚᱠᱚᱭ ᱫᱚ ᱵᱷᱤᱛᱨᱤ ᱛᱮ, ᱚᱠᱚᱭ ᱫᱚ ᱵᱟᱨᱦᱮ ᱛᱮ᱾ ᱟᱵᱚ ᱟᱵᱚ ᱛᱟᱞᱟ ᱨᱮᱠᱚ ᱵᱟᱹᱭᱨᱤᱭᱮᱫ ᱵᱚᱱᱟ, ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱢᱟᱱᱮ ᱮᱴᱟᱜ ᱡᱟᱹᱛᱟᱜ ᱠᱟᱛᱷᱟ ᱛᱮ ᱟᱵᱚ ᱵᱟᱝ ᱵᱷᱟᱴᱠᱟᱜ ᱡᱟᱹᱨᱩᱲ, ᱵᱟᱝ ᱵᱤᱜᱽᱲᱟᱹᱜ ᱡᱟᱹᱨᱩᱲ᱾ ᱟᱵᱚ ᱫᱚ ᱟᱵᱚᱣᱟᱜ ᱠᱟᱛᱷᱟ ᱡᱮᱢᱚᱱ ᱵᱚᱱ, ᱯᱟᱹᱦᱤᱞ ᱨᱮ ᱪᱮᱫ ᱞᱮᱠᱟ ᱟᱸᱡᱚᱢ ᱞᱮᱱᱟ, ᱢᱟᱹᱡᱷᱤ ᱯᱟᱨᱜᱟᱱᱟᱣᱟᱜ ᱠᱟᱛᱷᱟ ᱵᱚᱱ ᱪᱟᱞᱟᱣᱟᱜ ᱠᱟᱱ ᱛᱟᱦᱮᱱᱟ, ᱟᱨ ᱟᱹᱛᱩ ᱨᱮᱱ ᱜᱟᱹᱠᱷᱩᱲ ᱠᱚᱣᱟᱜ ᱠᱟᱛᱷᱟ ᱜᱮᱵᱚᱱ ᱪᱟᱞᱟᱣᱟᱜ ᱠᱟᱱ ᱛᱟᱦᱮᱱᱟ᱾ ᱱᱤᱛᱚᱜ ᱦᱚᱸ ᱚᱱᱠᱟ ᱜᱮ ᱪᱟᱞᱟᱜ ᱡᱟᱹᱨᱩᱲᱟ᱾ ᱟᱫᱚ ᱵᱟᱠᱚ ᱪᱟᱞᱟᱣᱟᱜ ᱠᱟᱱ ᱛᱟᱵᱚᱱᱟ, ᱟᱹᱛᱩ ᱨᱮᱱ ᱜᱟᱹᱠᱷᱩᱲ ᱠᱚᱣᱟᱜ ᱠᱟᱛᱷᱟ ᱜᱮ ᱵᱟᱠᱚ ᱟᱸᱡᱚᱢᱮᱫ ᱛᱟᱵᱚᱱᱟ, ᱚᱱᱟᱛᱮ ᱟᱵᱚ ᱫᱚᱵᱚᱱ ᱵᱟᱹᱲᱤᱡ ᱪᱟᱞᱟᱣᱱᱟ ᱱᱤᱛᱚᱜ ᱫᱚ᱾ ᱱᱤᱛᱚᱜ ᱦᱚᱸ ᱟᱵᱚ ᱠᱷᱩᱫ ᱟᱵᱚᱨᱮᱱ ᱚᱠᱚᱭ ᱠᱚᱫᱚ ᱢᱩᱨᱦᱩᱫ ᱠᱟᱱᱟ ᱠᱚ, ᱩᱱᱠᱩ ᱠᱚᱣᱟᱜ ᱠᱟᱛᱷᱟ ᱵᱚᱱ ᱟᱸᱡᱚᱢ ᱞᱮᱠᱷᱟᱡ ᱱᱤᱦᱟᱹᱛᱤ ᱚᱠᱟᱴᱟᱜ ᱫᱚ ᱯᱟᱹᱦᱤᱞ ᱥᱮᱫᱟᱭ ᱠᱷᱚᱱ ᱟᱵᱚᱨᱮᱱ ᱦᱟᱯᱲᱟᱢ ᱠᱚᱠᱚ ᱛᱟᱲᱟᱢ ᱟᱹᱜᱩ ᱟᱠᱟᱫ, ᱚᱱᱟ ᱰᱟᱦᱟᱨ ᱛᱮᱵᱚᱱ ᱛᱟᱲᱟᱢ ᱞᱮᱠᱷᱟᱡ ᱱᱤᱦᱟᱹᱛᱤ ᱟᱵᱚ ᱵᱚᱱ ᱡᱩᱢᱤᱫᱚᱜᱼᱟ᱾ ᱟᱨ ᱥᱩᱠ ᱥᱟᱱᱛᱤ ᱨᱮ ᱯᱟᱹᱦᱤᱞ ᱪᱮᱫ ᱞᱮᱠᱟ ᱵᱚᱱ ᱛᱟᱦᱮᱸ ᱠᱟᱱᱟ, ᱚᱱᱠᱟ ᱛᱟᱦᱮᱱ ᱨᱮᱱᱟᱜ ᱫᱟᱲᱮ ᱵᱚᱱ ᱧᱟᱢᱟ᱾ ᱱᱤᱭᱟᱹ ᱜᱮ ᱢᱩᱪᱟᱹᱫ ᱨᱮ ᱤᱧᱟᱹᱜ ᱨᱚᱲ ᱨᱮᱭᱟᱜ ᱫᱚ᱾ ᱪᱚᱞᱚ, ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱫᱤᱥ ᱦᱩᱫᱤᱥ, ᱟᱯᱮ ᱠᱚᱣᱟᱜ ᱩᱭᱦᱟᱹᱨ ᱫᱷᱟᱨᱟ ᱱᱤᱦᱟᱹᱛᱤ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱡᱚᱭᱥᱟᱢ ᱴᱩᱰᱩ ᱜᱚᱢᱠᱮ, ᱟᱢ ᱦᱚᱸ ᱡᱚᱦᱟᱨ᱾ ᱦᱳᱭ ᱜᱚᱢᱠᱮ, ᱡᱚᱦᱟᱨ, ᱡᱚᱦᱟᱨ᱾